ᱛᱚ ᱥᱟᱸᱛᱨᱟᱜᱟᱪᱷᱤ ᱠᱷᱚᱱ, ᱠᱳᱞᱠᱟᱛᱟ ᱱᱟᱜᱟᱨ ᱠᱷᱚᱱ ᱥᱮᱴᱮᱨ ᱟᱠᱟᱱ ᱱᱩᱠᱩ ᱧᱮᱞᱮᱫ ᱠᱚᱣᱟ ᱯᱮ ᱦᱟᱱᱟ ᱢᱩᱪᱟᱹᱫ ᱠᱷᱚᱱ ᱟᱹᱰᱤ ᱟᱭᱢᱟ ᱵᱟᱯᱞᱟ ᱚᱲᱟᱜ ᱛᱮᱦᱮᱧ ᱡᱚᱨᱠᱟ ᱟᱹᱛᱩ ᱛᱮ᱾ ᱟᱨ ᱪᱮᱫ ᱞᱮᱠᱟ ᱱᱚᱰᱮ ᱦᱮᱡ ᱠᱟᱛᱮ ᱪᱮᱫ ᱞᱮᱠᱟ ᱠᱚ ᱵᱩᱡᱷᱟᱹᱣ ᱮᱫᱟ, ᱛᱚ ᱱᱩᱭ ᱜᱚᱢᱠᱮ ᱥᱟᱞᱟᱜ, ᱱᱩᱭ ᱜᱚᱢᱠᱮ ᱵᱚᱱ ᱠᱩᱞᱤᱭᱮᱭᱟ ᱠᱟᱹᱴᱤᱡ, ᱩᱯᱨᱩᱢ ᱦᱚᱸᱠᱚᱭ ᱞᱟᱹᱭᱟ ᱟᱨ ᱪᱮᱫ ᱞᱮᱠᱟ ᱠᱚ ᱵᱩᱡᱷᱟᱹᱣ ᱮᱫᱟ ᱚᱱᱟ ᱠᱟᱹᱴᱤᱡ ᱮ ᱛᱩᱞᱟᱹ ᱡᱚᱠᱷᱟ, ᱠᱟᱹᱴᱤᱡ ᱥᱟᱵ ᱨᱟᱠᱟᱵᱟ᱾ ᱡᱚᱦᱟᱨ ᱜᱮ᱾ ᱦᱮᱡ ᱥᱮᱴᱮᱨ ᱠᱟᱱ ᱥᱟᱸᱛᱨᱟᱜᱟᱪᱷᱤ ᱠᱷᱚᱱ ᱤᱧ ᱦᱚᱸ ᱢᱟᱹᱡᱷᱤ ᱵᱟᱵᱟ ᱢᱤᱫ ᱛᱚᱨᱚᱯ ᱨᱮᱱ ᱜᱚᱰᱮᱛ ᱠᱟᱹᱱᱟᱹᱧ᱾ ᱟᱪᱪᱷᱟ, ᱜᱚᱰᱮᱛ ᱵᱟᱵᱟ ᱡᱚᱦᱟᱨ ᱜᱮ᱾ ᱡᱚᱦᱟᱨ ᱜᱮ᱾ ᱟᱫᱚ ᱱᱚᱣᱟ ᱵᱤᱵᱤᱫᱟ ᱟᱨ ᱠᱚᱲᱟ ᱜᱤᱫᱽᱨᱟᱹ ᱵᱟᱯᱞᱟ ᱨᱮ ᱨᱟᱹᱥᱠᱟᱹ ᱥᱟᱞᱟᱜ ᱟᱹᱰᱤ ᱨᱟᱹᱥᱠᱟᱹ ᱱᱮᱣᱛᱟ ᱞᱮᱫ ᱞᱮᱭᱟ᱾ ᱟᱪᱪᱷᱟ᱾ ᱱᱚᱣᱟ ᱞᱮ ᱦᱮᱡ ᱥᱮᱴᱮᱨ ᱠᱟᱱᱟ ᱟᱭᱢᱟ ᱠᱚᱜᱮ᱾ ᱟᱪᱪᱷᱟ᱾ ᱤᱧ ᱦᱚᱸᱧ ᱦᱮᱡ ᱥᱮᱴᱮᱨ ᱠᱟᱱ ᱜᱮᱭᱟ᱾ ᱟᱪᱪᱷᱟ᱾ ᱟᱹᱰᱤ ᱫᱤᱱ ᱠᱷᱚᱱ ᱜᱮ ᱵᱤᱯᱤᱱ ᱫᱟᱭ ᱢᱮᱛᱟᱹᱧ ᱛᱟᱦᱮᱱᱟ ᱡᱮ ᱵᱷᱟᱭ ᱠᱚ ᱵᱟᱝ ᱧᱮᱞ ᱠᱟᱜ ᱯᱮᱭᱟ᱾ ᱤᱧᱟᱹᱜ ᱨᱟᱹᱥᱠᱟᱹ ᱫᱚ ᱟᱹᱰᱤ ᱠᱷᱚᱱ ᱜᱮ ᱛᱟᱦᱮᱸ ᱠᱟᱱ ᱛᱤᱧᱟᱹ᱾ ᱢᱮᱱᱠᱷᱟᱱ ᱱᱤᱛᱚᱜ ᱦᱮᱡ ᱥᱮᱴᱮᱨ ᱠᱟᱹᱱᱟᱹᱧ, ᱨᱟᱹᱥᱠᱟᱹᱧ ᱟᱹᱭᱠᱟᱹᱣ ᱮᱫᱟ᱾ ᱟᱪᱪᱷᱟ᱾ ᱱᱤᱭᱟᱹ ᱜᱮ᱾ ᱟᱪᱪᱷᱟ᱾ ᱛᱚ ᱟᱨ ᱱᱚᱣᱟ ᱫᱷᱟᱨᱮ ᱫᱚᱢ ᱦᱮᱡ ᱵᱟᱲᱟ ᱟᱠᱟᱱᱟ ᱥᱮ ᱵᱟᱝ? ᱱᱚᱣᱟ ᱛᱤᱥ ᱦᱚᱸ ᱵᱟᱝ ᱦᱮᱡ ᱠᱟᱱᱟ᱾ ᱟᱪᱪᱷᱟ᱾ ᱱᱚᱣᱟ ᱡᱟᱭᱜᱟᱧ ᱧᱮᱞ ᱤᱫᱤᱭᱮᱫᱟ᱾ ᱱᱤᱭᱟᱹ ᱜᱮ᱾ ᱟᱪᱪᱷᱟ᱾ ᱱᱚᱣᱟ ᱡᱤᱱᱤᱥ ᱫᱚ᱾ ᱛᱚ ᱱᱚᱣᱟ ᱡᱟᱭᱜᱟᱢ ᱧᱮᱞ ᱠᱮᱫᱟ ᱟᱨ ᱚᱲᱟᱜ ᱫᱩᱣᱟᱹᱨ ᱠᱚ ᱪᱮᱫ ᱞᱮᱠᱟᱢ ᱵᱩᱡᱽ ᱠᱮᱫᱟ? ᱦᱮᱸ, ᱢᱚᱴᱟᱢᱩᱴᱤ ᱨᱟᱹᱥᱠᱟᱹ ᱜᱮ ᱟᱹᱭᱠᱟᱹᱣ ᱮᱫᱟ᱾ ᱟᱹᱰᱤ ᱱᱟᱯᱟᱭ ᱵᱟᱝ? ᱦᱮᱸ, ᱟᱹᱰᱤ ᱨᱟᱹᱥᱠᱟᱹ ᱜᱮ ᱟᱹᱭᱠᱟᱹᱣ ᱮᱫᱟ᱾ ᱡᱟᱭᱦᱳᱠ, ᱛᱟᱦᱞᱮ ᱛᱟᱦᱮᱸ ᱫᱚ ᱚᱠᱟᱨᱮ ᱯᱮ ᱛᱟᱦᱮᱱ ᱠᱟᱱᱟ ᱟᱯᱮ ᱫᱚ? ᱱᱤᱛᱚᱜ ᱫᱚ ᱟᱯᱟᱛᱚᱛᱚ ᱥᱟᱸᱛᱨᱟᱜᱟᱪᱷᱤ ᱨᱮ᱾ ᱥᱟᱸᱛᱨᱟᱜᱟᱪᱷᱤ ᱨᱮ᱾ ᱛᱟᱦᱞᱮ ᱟᱨ ᱫᱤᱥᱚᱢ ᱚᱲᱟᱜ ᱫᱚ ᱚᱠᱟᱨᱮ? ᱫᱤᱥᱚᱢ ᱫᱚ ᱵᱟᱸᱠᱩᱲᱟ᱾ ᱵᱟᱸᱠᱩᱲᱟ᱾ ᱦᱮᱸ, ᱠᱷᱟᱛᱲᱟ ᱛᱷᱟᱱᱟ᱾ ᱟᱪᱪᱷᱟ, ᱠᱷᱟᱛᱲᱟ ᱛᱷᱟᱱᱟ᱾ ᱦᱮᱸ, ᱡᱤᱢᱩᱰᱤ ᱟᱹᱛᱩ᱾ ᱟᱪᱪᱷᱟ᱾ ᱛᱚ ᱟᱹᱰᱤ ᱱᱟᱯᱟᱭ, ᱥᱟᱨᱦᱟᱣ ᱜᱮ᱾ ᱦᱮᱸ, ᱱᱤᱭᱟᱹ ᱜᱮ ᱱᱮᱦᱚᱨ᱾ ᱴᱷᱤᱠ ᱜᱮᱭᱟ, ᱟᱭᱢᱟ ᱥᱟᱨᱦᱟᱣ᱾ ᱛᱚ ᱧᱮᱞ, ᱟᱨ ᱱᱚᱛᱮ, ᱦᱳᱭ, ᱱᱩᱠᱤᱱ ᱟᱨ ᱵᱟᱨ ᱦᱚᱲ ᱱᱚᱛᱮ ᱜᱚᱢᱠᱮ ᱢᱮᱱᱟᱜ ᱠᱤᱱᱟ᱾ ᱛᱚ ᱱᱩᱠᱤᱱ ᱦᱚᱸ ᱠᱟᱹᱴᱤᱡ ᱵᱚᱱ ᱠᱩᱞᱤ ᱠᱤᱱᱟ᱾ ᱛᱚ ᱚᱠᱟ ᱠᱷᱚᱱᱟᱜ ᱠᱤᱱ ᱦᱮᱡ ᱠᱟᱱᱟ? ᱡᱚᱛᱚ ᱜᱮ ᱱᱚᱰᱮ ᱫᱚ ᱟᱯᱟᱱ ᱟᱹᱯᱤᱱ ᱦᱟᱱᱛᱮ, ᱡᱚᱛᱚ ᱢᱤᱫ ᱡᱟᱭᱜᱟ ᱨᱮᱱ ᱫᱚ ᱵᱟᱝ ᱠᱟᱱᱟ ᱠᱚ᱾ ᱛᱚ ᱟᱞᱟᱫᱟ ᱟᱞᱟᱫᱟ ᱜᱮᱭᱟ᱾ ᱛᱟ ᱱᱚᱰᱮ ᱱᱩᱠᱤᱱ ᱚᱠᱟ ᱥᱮᱫ, ᱚᱠᱟ ᱠᱷᱚᱱᱟᱜ ᱠᱤᱱ ᱦᱤᱡᱩᱜ ᱠᱟᱱᱟ ᱟᱨ ᱪᱮᱫ ᱞᱮᱠᱟ ᱠᱤᱱ ᱟᱴᱠᱟᱨ ᱮᱫᱟ ᱱᱚᱰᱮ ᱥᱮᱴᱮᱨ ᱠᱟᱛᱮ? ᱤᱧᱟᱹᱜ ᱜᱟᱹᱰᱤᱧ ᱞᱟᱹᱭ ᱞᱮᱜᱮ, ᱤᱧᱟᱹᱜ ᱧᱩᱛᱩᱢ ᱫᱚ ᱥᱚᱢᱨᱟᱭ ᱢᱩᱨᱢᱩ᱾ ᱟᱨ ᱤᱧ ᱦᱮᱡ ᱟᱠᱟᱱᱟ ᱢᱮᱫᱽᱱᱤᱯᱩᱨ ᱠᱷᱟᱥ ᱡᱚᱝᱜᱚᱞ ᱟᱵᱟᱥ ᱠᱷᱚᱱ᱾ ᱟᱪᱪᱷᱟ᱾ ᱛᱚ ᱱᱚᱰᱮ ᱦᱮᱡ ᱠᱟᱛᱮ ᱟᱹᱰᱤ ᱨᱟᱹᱥᱠᱟᱹᱧ ᱵᱩᱡᱷᱟᱹᱣ ᱮᱫᱟ᱾ ᱟᱪᱪᱷᱟ᱾ ᱟᱨ ᱥᱟᱸᱜᱟᱛ ᱠᱚᱲᱟ ᱦᱚᱯᱚᱱ ᱢᱟᱱᱮ ᱵᱷᱟᱹᱜᱽᱱᱟᱹᱧ ᱵᱟᱥᱟᱣᱟ ᱟᱨ ᱜᱚᱲᱚᱢ ᱠᱚᱲᱟ ᱟᱨ ᱢᱩᱠᱷᱮᱨᱵᱷᱟᱛ ᱵᱟ ᱪᱷᱟᱹᱴᱭᱟᱹᱨ ᱦᱤᱥᱟᱹᱵ ᱛᱮ ᱦᱮᱡ ᱦᱩᱭ ᱠᱟᱱᱟ᱾ ᱟᱪᱪᱷᱟ᱾ ᱟᱨ ᱛᱮᱦᱮᱧ ᱫᱚ ᱵᱷᱚᱡᱽ ᱠᱟᱱᱟ᱾ ᱟᱪᱪᱷᱟ᱾ ᱚᱱᱟ ᱵᱷᱚᱡᱽ ᱨᱮᱜᱮ attend ᱢᱟᱱᱮ ᱢᱤᱫ ᱥᱟᱝᱛᱮ ᱡᱚᱛᱚ ᱠᱟᱹᱢᱤ᱾ ᱦᱮᱸ, ᱟᱹᱰᱤ ᱨᱟᱹᱥᱠᱟᱹᱧ ᱵᱩᱡᱷᱟᱹᱣ ᱮᱫᱟ᱾ ᱱᱚᱰᱮ ᱥᱟᱸᱛᱨᱟᱜᱟᱪᱷᱤ ᱨᱮ ᱯᱟᱹᱦᱤᱞ ᱤᱧ ᱛᱟᱦᱮᱸ ᱠᱟᱱᱟ, ᱥᱟᱸᱛᱨᱟᱜᱟᱪᱷᱤ ᱨᱮ ᱯᱨᱚᱛᱷᱚᱢ ᱞᱟᱭᱤᱵᱷ, ᱟᱪᱪᱷᱟ᱾ ᱥᱟᱨᱵᱷᱤᱥ ᱞᱟᱭᱤᱵᱷ ᱤᱧ ᱛᱟᱦᱮᱸ ᱠᱟᱱᱟ᱾ ᱟᱫᱚ ᱩᱱᱠᱩ ᱥᱟᱞᱟᱜ ᱧᱟᱯᱟᱢ ᱠᱟᱛᱮ ᱠᱷᱩᱵ ᱨᱟᱹᱥᱠᱟᱹᱧ ᱵᱩᱡᱷᱟᱹᱣ ᱮᱫᱟ᱾ 31-32 ᱵᱚᱪᱷᱚᱨ ᱯᱚᱨ ᱧᱟᱯᱟᱢ ᱠᱟᱛᱮ᱾ ᱟᱨ ᱩᱞᱞᱮᱠᱷᱚ ᱡᱳᱜᱽᱜᱚ ᱦᱩᱭᱩᱜ ᱠᱟᱱᱟ ᱢᱚᱱᱳᱡᱽ ᱢᱩᱨᱢᱩ ᱟᱨ ᱨᱚᱠᱷᱤᱛ ᱦᱮᱢᱵᱨᱚᱢ᱾ ᱟᱪᱪᱷᱟ, ᱟᱪᱪᱷᱟ᱾ ᱚ, ᱱᱩᱠᱤᱱ᱾ ᱟᱪᱪᱷᱟ᱾ ᱴᱷᱤᱠ ᱜᱮᱭᱟ, ᱥᱟᱨᱦᱟᱣ ᱜᱮ᱾ ᱟᱨ ᱥᱟᱸᱛᱨᱟᱜᱟᱹᱪᱷᱤ ᱠᱷᱚᱱ ᱥᱮᱴᱮᱨ ᱟᱠᱟᱱ ᱱᱩᱠᱩ ᱥᱟᱱᱟᱢ ᱨᱩᱥᱤᱠᱟ ᱢᱟᱹᱫᱟᱹᱲᱤᱭᱟᱹ ᱠᱚ᱾ ᱟᱫᱚ ᱵᱟᱯᱞᱟ ᱚᱲᱟᱜ ᱨᱮ ᱥᱮᱴᱮᱨ ᱠᱟᱛᱮ ᱞᱟᱹᱭ ᱫᱟᱠᱚ ᱡᱮ ᱵᱟᱝ ᱵᱩᱡᱷᱟᱹᱜ ᱠᱟᱱᱟ ᱵᱟᱯᱞᱟ ᱚᱲᱟᱜ ᱞᱮᱠᱟ᱾ ᱪᱮᱥᱴᱟᱭᱮᱫᱟᱞᱤᱧ ᱡᱟᱦᱟᱸ ᱨᱮᱜᱮ ᱢᱚᱴᱟᱢᱩᱴᱤ ᱢᱤᱫᱴᱤᱡ ᱡᱟᱭᱜᱟ ᱨᱮ ᱟᱭᱳ ᱵᱟᱵᱟ ᱛᱟᱠᱚ ᱫᱚ ᱱᱩᱠᱩ ᱯᱮᱲᱟ ᱠᱚ ᱡᱚᱛᱚ ᱧᱮᱞ ᱴᱷᱤᱠᱟᱹᱭᱮᱫ ᱠᱚᱣᱟ ᱯᱮ᱾ ᱦᱚᱸᱜᱼᱚᱸᱰᱮ, ᱱᱚᱸᱰᱮ ᱫᱩᱲᱩᱵ ᱵᱤᱱ ᱛᱚ᱾ ᱱᱚᱸᱰᱮ, ᱚᱸᱰᱮ ᱢᱤᱫ ᱦᱚᱲ ᱚᱸᱰᱮ ᱫᱩᱲᱩᱵ ᱵᱤᱱ ᱟᱨ ᱦᱟᱱᱟ ᱦᱟᱸᱰᱮ ᱢᱤᱫ ᱦᱚᱲ᱾ ᱦᱮᱸ? ᱦᱟᱯᱮ᱾ ᱱᱩᱠᱩ ᱟᱹᱰᱤ ᱟᱭᱢᱟ ᱠᱚ ᱥᱮᱴᱮᱨ ᱠᱟᱱᱟ, ᱟᱭᱢᱟ ᱥᱟᱸᱜᱮ᱾ ᱛᱚ, ᱛᱤᱨᱮᱯᱮ ᱩᱰᱩᱠ ᱞᱮᱱᱟ? ᱦᱮᱸ ᱠᱟᱠᱟ, ᱛᱤᱨᱮᱯᱮ ᱩᱰᱩᱠ ᱞᱮᱱᱟ? ᱦᱮᱸ, ᱟᱞᱮ ᱫᱚ 9:15 ᱥᱮᱫ᱾ 9:15 ᱥᱮᱫ? ᱚ᱾ 9:15 ᱥᱮᱫ ᱞᱮ ᱩᱰᱩᱠ ᱞᱮᱱᱟ, ᱟᱫᱚᱞᱮ ᱴᱤᱯᱷᱤᱱ ᱵᱟᱲᱟ ᱠᱮᱫᱟ᱾ ᱵᱤᱨ ᱠᱚᱦᱚᱸ ᱛᱚ, ᱵᱤᱨ ᱵᱟᱝ, ᱵᱤᱨ ᱦᱚᱸ ᱧᱟᱢᱚᱜᱼᱟ ᱛᱚ᱾ ᱵᱤᱨ ᱨᱮ ᱴᱤᱯᱷᱤᱱ ᱦᱩᱭᱱᱟ, ᱚᱱᱟᱛᱮ ᱫᱮᱨᱤᱭᱮᱱᱟ᱾ ᱛᱟᱯᱚᱨᱮ ᱢᱩᱞᱤᱱᱫᱚ ᱵᱟᱹᱵᱩ? ᱦᱳᱭ, ᱢᱟ ᱞᱟᱹᱭ ᱛᱟᱞᱟᱝ ᱢᱮ᱾ ᱛᱟᱯᱚᱨᱮ ᱱᱚᱣᱟ ᱫᱷᱟᱨᱮ ᱫᱚᱢ ᱦᱮᱡ ᱟᱠᱟᱱᱟ ᱞᱟᱦᱟ ᱥᱮ ᱵᱟᱢ ᱦᱮᱡ ᱟᱠᱟᱱᱟ? ᱵᱟᱝ, ᱱᱤᱭᱟᱹ ᱜᱮ ᱯᱳᱭᱞᱳ᱾ ᱟᱫᱚ ᱪᱮᱫ ᱞᱮᱠᱟᱢ ᱵᱩᱡᱷᱟᱹᱣᱮᱫᱼᱟ? ᱟᱹᱰᱤ, ᱟᱹᱰᱤ ᱵᱮᱥ᱾ ᱟᱨ ᱱᱚᱣᱟ ᱫᱤᱥᱚᱢ ᱱᱩᱱᱟᱹᱜ ᱨᱤᱞᱟᱹᱢᱟᱞᱟ ᱫᱤᱥᱚᱢ ᱟᱨ ᱱᱚᱝᱠᱟ ᱵᱤᱨ ᱵᱩᱨᱩ ᱫᱤᱥᱚᱢ ᱠᱟᱱᱟ᱾ ᱦᱮᱸ᱾ ᱡᱚᱛᱚ ᱛᱮ ᱪᱟᱥ ᱮᱢᱟᱱ ᱛᱮᱭᱟᱜ ᱠᱚᱛᱮ ᱡᱚᱛᱚ ᱠᱚᱛᱮ ᱜᱮ ᱟᱹᱰᱤ, ᱟᱹᱰᱤ ᱵᱮᱥ ᱤᱧ ᱟᱹᱭᱠᱟᱹᱣ ᱮᱫᱟ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱫᱟᱨᱮ, ᱦᱮᱸ, ᱟᱨ ᱡᱚᱛᱚ ᱠᱷᱚᱱ ᱟᱫᱚ ᱥᱟᱱᱛᱟᱲ ᱠᱟᱹᱱᱟᱹᱧ, ᱚᱱᱟᱛᱮ ᱟᱨᱚ ᱡᱚᱛᱚ ᱠᱷᱚᱱ ᱟᱹᱰᱤ ᱨᱟᱹᱥᱠᱟᱹ ᱨᱮᱭᱟᱜ ᱡᱟᱦᱟᱸ ᱫᱚ ᱠᱟᱱᱟ, ᱥᱟᱨᱡᱚᱢ ᱵᱤᱨ ᱥᱟᱵ ᱠᱟᱛᱮ ᱱᱚᱰᱮ ᱦᱮᱡ ᱦᱩᱭ ᱠᱟᱱᱟ᱾ ᱚ᱾ ᱟᱨ ᱦᱚᱨ ᱠᱚᱨᱮ ᱛᱷᱚᱲᱟ ᱵᱚᱦᱩᱛ ᱱᱚᱝᱠᱟ ᱞᱮ ᱟᱸᱡᱚᱢ ᱦᱚᱸᱞᱮ ᱟᱸᱡᱚᱢ ᱫᱚ ᱵᱟᱝᱢᱟ ᱦᱟᱹᱛᱤ ᱠᱚᱦᱚᱸ ᱠᱚ ᱥᱮᱴᱮᱨ ᱟᱠᱟᱱᱟ᱾ ᱚ᱾ ᱛᱷᱚᱲᱟ ᱵᱚᱦᱩᱛ ᱵᱚᱛᱚᱨ ᱵᱚᱛᱚᱨ ᱛᱮᱦᱚᱸ ᱱᱚᱰᱮ ᱥᱮᱴᱮᱨ ᱦᱩᱭ ᱠᱟᱱᱟ᱾ ᱟᱫᱚ ᱯᱮ ᱧᱟᱯᱟᱢ ᱞᱮᱱᱟ ᱥᱮ ᱪᱮᱫ? ᱵᱟᱝ, ᱵᱟᱝ, ᱚᱱᱠᱟ ᱞᱮᱠᱟ ᱫᱚ ᱵᱟᱝ᱾ ᱦᱳᱭ, ᱟᱫᱚ ᱩᱱᱠᱩ ᱦᱚᱸ ᱟᱵᱚᱨᱮᱱ ᱵᱚᱸᱜᱟ ᱵᱩᱨᱩ ᱠᱟᱱ ᱜᱮᱭᱟ ᱠᱚ᱾ ᱦᱳᱭ᱾ ᱛᱚᱵᱮ ᱟᱹᱰᱤ, ᱟᱹᱰᱤ ᱵᱮᱥ ᱫᱤᱥᱚᱢ ᱠᱟᱱᱟ, ᱟᱹᱰᱤ ᱥᱩᱠᱷᱟᱹᱞᱤᱭᱟᱹ ᱫᱤᱥᱚᱢ ᱠᱟᱱᱟ᱾ ᱟᱹᱰᱤ ᱢᱚᱡᱽ᱾ ᱦᱮᱸ, ᱟᱹᱰᱤ ᱢᱚᱡᱽ᱾ ᱟᱹᱰᱤ ᱥᱟᱨᱦᱟᱣ ᱜᱮ᱾ ᱦᱮᱸ, ᱦᱮᱸ᱾ ᱛᱚ, ᱡᱚᱛᱚ ᱜᱮ ᱪᱮᱫ ᱞᱮᱠᱟ ᱛᱟᱦᱞᱮ ᱯᱮ, ᱦᱚᱸᱜᱼᱚᱭ ᱯᱮ ᱦᱮᱡ ᱥᱮᱴᱮᱨ ᱮᱱᱟ, ᱦᱚᱨ ᱵᱤᱨ ᱠᱚᱨᱮ ᱪᱮᱫ ᱞᱮᱠᱟ, ᱱᱟᱯᱟᱭ ᱜᱮᱛᱚ? ᱦᱩᱸ, ᱱᱟᱯᱟᱭ ᱛᱮᱜᱮ ᱢᱟᱹᱭ, ᱱᱟᱯᱟᱭ ᱛᱮᱜᱮ ᱥᱮᱴᱮᱨ ᱟᱠᱟᱱᱟ᱾ ᱟᱹᱰᱤ ᱨᱟᱹᱥᱠᱟᱹ ᱵᱟᱝ? ᱦᱮᱸ, ᱮᱴᱟᱜ ᱜᱮ᱾ ᱡᱟᱭᱦᱳᱠ, ᱱᱟᱯᱟᱭ ᱫᱚ ᱱᱟᱯᱟᱭ ᱜᱮ᱾ ᱟᱪᱪᱷᱟ, ᱟᱹᱵᱤᱱ ᱫᱚᱵᱤᱱ ᱪᱮᱫ ᱵᱤᱱ ᱵᱮᱜᱽ ᱠᱚ ᱩᱰᱩᱠ ᱠᱟᱛᱮ ᱦᱩᱭᱮᱱ ᱛᱟᱵᱤᱱᱟ? ᱠᱟᱹᱴᱤᱡ ᱠᱟᱹᱢᱤ ᱞᱤᱧ ᱞᱟᱦᱟ ᱦᱟᱛᱟᱲ ᱮᱫᱟ᱾ ᱦᱳᱭ, ᱚᱱᱟ ᱫᱚ ᱚᱠᱟ ᱞᱮᱠᱟ, ᱵᱟᱝ ᱥᱮ ᱠᱩᱢᱟᱹᱝ? ᱞᱟᱦᱟ ᱛᱚ ᱚᱱᱟ ᱛᱚ ᱵᱟᱝ ᱵᱩᱡᱷᱟᱹᱜ ᱠᱟᱱᱟ᱾ ᱵᱟᱝ, ᱵᱟᱝ, ᱵᱟᱝ᱾ ᱟᱹᱠᱤᱱ ᱱᱚᱰᱮ ᱥᱩᱨ ᱠᱤᱱ ᱪᱟᱞᱟᱜᱼᱟ, ᱤᱧ ᱢᱟ ᱛᱤᱱᱟᱹᱜ ᱚᱠᱟᱨᱮᱧ ᱪᱟᱞᱟᱜᱼᱟ? ᱦᱮᱸ, ᱴᱷᱤᱠ ᱜᱮᱭᱟ᱾ ᱥᱟᱱᱟᱢ ᱠᱚᱜᱮ ᱥᱟᱨᱦᱟᱣ, ᱟᱭᱢᱟ ᱥᱟᱨᱦᱟᱣ᱾ ᱦᱳᱭ, ᱛᱚᱵᱮ ᱦᱤᱡᱩᱜ ᱦᱤᱡᱩᱜ ᱥᱚᱢᱚᱭ ᱫᱚ ᱢᱤᱫᱴᱮᱱ ᱠᱟᱠᱲᱟ ᱞᱮ ᱧᱟᱢ ᱟᱫᱚ ᱯᱮ ᱥᱟᱵ ᱠᱮᱫᱮᱭᱟ? ᱵᱟᱞᱮ ᱥᱟᱵ ᱞᱮᱫᱮᱭᱟ, ᱢᱮᱱᱠᱷᱟᱱ ᱦᱚᱨᱮ ᱟᱴᱠᱟᱣ ᱟᱴᱠᱟᱣ ᱠᱮᱫᱟᱭ᱾ ᱚ᱾ ᱟᱫᱚ ᱪᱤᱠᱟᱹᱛᱮ ᱩᱱᱤ ᱦᱚᱸᱢ ᱜᱚᱡᱮᱭᱟ? ᱟᱨ ᱪᱤᱠᱟᱹᱛᱮᱢ ᱤᱭᱟᱹᱭᱟ? ᱩᱱᱤ ᱰᱚᱵᱚᱜ ᱵᱟᱲᱟᱭᱮᱫᱟᱭ, ᱛᱤᱨᱮ ᱪᱟᱞᱟᱜ ᱠᱟᱱᱟᱭ, ᱛᱚᱵᱮ ᱞᱮ ᱦᱤᱡᱩᱜ ᱠᱟᱱᱟ᱾ ᱚ, ᱟᱪᱪᱷᱟ᱾ ᱚ, ᱟᱫᱚ ᱛᱟᱭᱚᱢ ᱱᱟᱯᱮ, ᱪᱮᱫ ᱞᱮᱠᱟ ᱯᱮ ᱛᱟᱭᱚᱢ ᱱᱟ? ᱟᱫᱚ ᱠᱟᱹᱴᱤᱡ ᱛᱷᱩᱛᱤᱭᱟᱜ ᱢᱮ ᱛᱟᱦᱚᱞᱮ᱾ ᱢᱟ ᱠᱟᱠᱟ, ᱛᱷᱩᱛᱤᱭᱟᱜ ᱵᱤᱱ, ᱪᱮᱫ ᱞᱮᱠᱟ ᱵᱤᱱ ᱛᱟᱭᱚᱢ ᱮᱱ ᱫᱚ? ᱟᱫᱚ ᱚᱱᱟ ᱫᱚ ᱵᱟᱞᱟ ᱥᱟᱠᱟ ᱠᱷᱟᱱ ᱵᱷᱟᱜᱮ ᱠᱚᱜᱼᱟ᱾ ᱟᱫᱚ ᱵᱟᱞᱟ ᱥᱟᱠᱟ ᱢᱟᱱᱮ ᱫᱚ ᱟᱫᱚ ᱵᱟᱯᱞᱟ ᱚᱲᱟᱜ ᱜᱮ ᱛᱟᱵᱚᱱᱟ᱾ ᱦᱳᱭ, ᱵᱟᱯᱞᱟ ᱚᱲᱟᱜ ᱜᱮᱛᱚ᱾ ᱟᱫᱚ ᱯᱮᱲᱟ ᱦᱚᱸᱠᱚ ᱠᱚ ᱛᱟᱭᱱᱚᱢ ᱫᱟᱨᱟᱢᱚᱜ ᱜᱮᱭᱟ ᱛᱚ᱾ ᱟᱹᱵᱤᱱ ᱫᱚ ᱥᱟᱺᱜᱤᱧ ᱫᱤᱥᱚᱢ ᱯᱮᱲᱟ ᱠᱟᱱᱟ ᱯᱮ, ᱪᱤᱠᱟᱹ ᱞᱮᱠᱟᱛᱮ ᱯᱮ ᱵᱤᱞᱚᱢᱮᱱ ᱫᱚ ᱜᱚ? ᱪᱤᱠᱟᱹ ᱞᱮᱠᱟᱛᱮ ᱯᱮ ᱵᱤᱞᱚᱢᱮᱱ ᱫᱚ? ᱟᱯᱮ ᱫᱚ ᱥᱟᱺᱜᱤᱧ ᱫᱤᱥᱚᱢ ᱯᱮᱲᱟ ᱠᱟᱱᱟ ᱯᱮ, ᱪᱤᱠᱟᱹᱛᱮ ᱫᱚᱯᱮ ᱵᱤᱞᱚᱢᱮᱱ ᱫᱚ? ᱪᱤᱠᱟᱹ ᱞᱮᱠᱟᱛᱮ ᱯᱮ ᱵᱤᱞᱚᱢᱮᱱ ᱫᱚ? ᱥᱟᱹᱨᱤᱜᱮ ᱢᱟᱹᱫᱟᱹᱲᱤᱭᱟᱹ᱾ ᱚᱰᱚᱠ ᱞᱮ ᱚᱰᱚᱠ ᱟᱠᱟᱱ, ᱢᱤᱢᱤ ᱨᱟᱛ ᱞᱮ ᱚᱰᱚᱠ ᱟᱠᱟᱱ, ᱢᱟᱨᱦᱟ ᱨᱟᱛ ᱞᱮ ᱚᱰᱚᱠ ᱟᱠᱟᱱ, ᱦᱚᱨᱚᱛᱮ ᱢᱮᱱᱟᱭᱟ ᱠᱟᱠᱲᱟ ᱨᱟᱡᱽ ᱫᱚ ᱜᱚ, ᱩᱱᱤ ᱜᱮ ᱪᱚ ᱜᱚ ᱵᱤᱞᱚᱢ ᱠᱮᱫ ᱞᱮ ᱜᱚ, ᱩᱱᱤ ᱜᱮ ᱪᱚ ᱜᱚ ᱵᱤᱞᱚᱢ ᱠᱮᱫ ᱞᱮ᱾ ᱟᱹᱰᱤ ᱢᱚᱡᱽ, ᱟᱹᱰᱤ ᱥᱟᱹᱨᱤᱜᱮ, ᱢᱟᱱᱮ, ᱯᱮᱲᱟ ᱠᱚᱠᱚ ᱥᱮᱴᱮᱨ ᱞᱮᱱᱠᱷᱟᱱ ᱚᱱᱟ ᱜᱮᱛᱚ ᱠᱚ ᱞᱟᱹᱭᱟ, ᱦᱮᱸ ᱥᱮ? ᱪᱮᱫ ᱞᱮᱠᱟ, ᱢᱟᱱᱮ, ᱦᱚᱨ ᱵᱤᱨ ᱪᱮᱫ ᱞᱮᱠᱟ ᱵᱚᱱ ᱥᱮᱴᱮᱨ ᱮᱱᱟ, ᱵᱟᱵᱚᱱ ᱥᱮᱴᱮᱨ᱾ ᱟᱫᱚ ᱱᱚᱣᱟ ᱦᱚᱸ ᱵᱟᱯᱞᱟ ᱨᱮᱱᱟᱜ ᱠᱟᱱᱟ, ᱵᱟᱞᱟ ᱥᱟᱠᱟ ᱵᱟᱝ ᱠᱟᱱ ᱨᱮᱦᱚᱸ, ᱟᱫᱚ ᱵᱟᱯᱞᱟ ᱨᱮᱱᱟᱜ ᱠᱟᱱ ᱜᱮᱭᱟ᱾ ᱛᱚ ᱟᱹᱰᱤ ᱱᱟᱯᱟᱭ᱾ ᱞᱮᱭᱟ, ᱛᱟᱞᱟ ᱦᱚᱨ ᱨᱮ ᱛᱤᱸᱜᱩᱭᱮᱱᱟ, ᱪᱤᱠᱟᱹᱛᱮᱢ ᱛᱮᱱᱮᱭᱟ ᱥᱮ ᱪᱤᱠᱟᱹᱛᱮᱢ ᱠᱚᱥᱴᱟᱭᱮᱭᱟ? ᱟᱫᱚ ᱚᱱᱟ ᱠᱚ ᱧᱮᱞ ᱠᱟᱛᱮ ᱜᱮᱛᱚ ᱱᱟᱜ ᱯᱮ ᱵᱤᱞᱚᱢ ᱮᱱᱟ᱾ ᱛᱤᱨᱮ ᱫᱟᱹᱲ ᱯᱟᱨᱚᱢᱚᱜ ᱠᱟᱱᱟᱭ, ᱛᱚᱵᱮ ᱞᱮ ᱯᱟᱨᱚᱢᱚᱜ ᱠᱟᱱᱟ, ᱚᱱᱟ ᱛᱮᱞᱮ ᱵᱤᱞᱚᱢ ᱮᱱᱟ᱾ ᱦᱳᱭ, ᱦᱳᱭ᱾ ᱟᱹᱰᱤ ᱱᱟᱯᱟᱭ, ᱟᱹᱰᱤ ᱥᱟᱨᱦᱟᱣ ᱜᱮ᱾ ᱟᱵᱚ ᱫᱚ ᱡᱳᱨᱮ ᱢᱚᱴᱮ ᱵᱚᱱ ᱦᱤᱡᱩᱜ ᱠᱟᱱᱟ, ᱦᱮᱸ? ᱰᱟᱸᱰᱟ ᱨᱮ ᱞᱚ ᱯᱩᱸᱜᱤ, ᱛᱤᱨᱮ ᱛᱤᱨᱭᱳ ᱵᱟᱱᱟᱢ, ᱱᱟᱞᱚ ᱢᱟᱱᱟ ᱡᱳᱨᱤᱧ ᱰᱟᱢᱟ ᱰᱳᱞᱮ ᱜᱚ, ᱱᱟᱞᱚ ᱢᱟᱱᱟ ᱡᱳᱨᱤᱧ ᱰᱟᱢᱟ ᱰᱳᱞᱮ᱾ ᱵᱟᱭ ᱟᱹᱜᱩᱭ ᱠᱟᱱᱟ, ᱮᱠᱞᱟ ᱜᱮ ᱦᱤᱡᱩᱜ ᱠᱟᱱᱟ᱾ ᱦᱮᱸ, ᱞᱟᱹᱭᱫᱟᱭ, ᱥᱟᱵᱟᱥ ᱨᱩᱥᱤᱠᱟ᱾ ᱦᱮᱸ, ᱢᱟᱦᱟ ᱢᱩᱥᱠᱤᱞ ᱛᱚ ᱦᱚᱨᱚᱵᱚᱨᱚᱭᱮ ᱠᱟᱱᱟᱭ᱾ ᱦᱚᱨᱚᱵᱚᱨᱚᱭᱮ ᱠᱟᱱᱟ, ᱟᱫᱚ ᱞᱟᱹᱭᱫᱟ, ᱛᱟᱦᱞᱮ ᱚᱸᱰᱮ ᱞᱟᱹᱭᱟᱭ ᱜᱤᱧ ᱠᱟᱛᱷᱟ ᱛᱮᱜᱮ᱾ ᱰᱟᱸᱰᱟ ᱨᱮ ᱞᱚ ᱯᱩᱸᱜᱤ, ᱛᱤᱨᱮ ᱛᱤᱨᱭᱳ ᱵᱟᱱᱟᱢ, ᱱᱟᱞᱚ ᱢᱟᱱᱟ ᱡᱳᱨᱮ ᱰᱟᱢᱟ ᱰᱳᱞᱮ ᱨᱮ ᱜᱚ, ᱱᱟᱞᱚ ᱢᱟᱱᱟ ᱡᱳᱨᱮ ᱰᱟᱢᱟ ᱰᱳᱞᱮ᱾ ᱵᱚᱴᱮ᱾ ᱢᱟᱱᱟᱭ ᱠᱟᱱᱟ᱾ ᱮᱴᱟᱜ ᱜᱮ᱾